ᱟᱨ ᱵᱷᱤᱰᱤᱭᱳ ᱮᱦᱚᱵ ᱞᱟᱦᱟᱨᱮ ᱢᱤᱫ ᱠᱟᱛᱷᱟᱧ ᱢᱮᱱᱟ, ᱤᱥᱟᱭ ᱢᱤᱥᱱᱟᱨᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱵᱤᱫᱤᱱ ᱫᱷᱚᱨᱚᱢ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱪᱮᱫᱟᱜ ᱮᱱᱛᱮ ᱟᱞᱮᱭᱟᱜ ᱫᱮᱣᱱᱟᱜᱽᱨᱤ ᱥᱚᱸᱜᱮ ᱫᱩᱞᱟᱹᱲ ᱦᱩᱭᱮᱱ ᱛᱟᱞᱮᱭᱟ, ᱤᱥᱠ ᱦᱩᱭᱮᱱ ᱛᱟᱞᱮᱭᱟ, ᱯᱭᱟᱨ ᱦᱳ ᱜᱟᱭᱟ ᱦᱟᱭ᱾ ᱡᱚᱛᱚ ᱠᱷᱚᱱ ᱞᱟᱦᱟᱨᱮ ᱧᱮᱧᱮᱞᱤᱭᱟᱹ ᱟᱨ ᱫᱤᱥᱚᱢ ᱦᱚᱲ ᱠᱚ ᱡᱚᱦᱟᱨ᱾ ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱤᱦᱤᱧ ᱫᱚ ᱟᱯᱮ ᱞᱟᱹᱜᱤᱫ ᱟᱹᱰᱤ ᱢᱚᱡᱽ ᱟᱨ ᱟᱹᱰᱤ ᱱᱟᱯᱟᱭ ᱵᱷᱤᱰᱤᱭᱳ ᱟᱯᱮ ᱠᱚ ᱛᱟᱞᱟᱨᱮᱧ ᱟᱹᱜᱩ ᱟᱠᱟᱫᱼᱟ᱾ ᱚᱱᱟ ᱤᱭᱟᱹᱛᱮ ᱛᱤᱦᱤᱧᱟᱜ ᱵᱷᱤᱰᱤᱭᱳ ᱵᱤᱱᱟᱹ ᱥᱠᱤᱯ ᱛᱮ ᱢᱩᱪᱟᱹᱫ ᱫᱷᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱵᱷᱤᱰᱤᱭᱳ ᱮᱦᱚᱵ ᱞᱟᱦᱟᱨᱮ ᱢᱤᱫ ᱠᱟᱛᱷᱟᱧ ᱢᱮᱱᱟ, ᱤᱥᱟᱭ ᱢᱤᱥᱱᱟᱨᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱵᱤᱫᱤᱱ ᱫᱷᱚᱨᱚᱢ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱫᱮᱣᱱᱟᱜᱽᱨᱤ ᱞᱤᱯᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱨᱳᱢᱟᱱ ᱞᱤᱯᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱫᱮᱣᱱᱟᱜᱽᱨᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱱᱚᱣᱟ ᱠᱟᱛᱷᱟ ᱤᱧ ᱪᱮᱫᱟᱜ ᱤᱧ ᱢᱮᱱ ᱠᱮᱫᱟ, ᱱᱚᱣᱟ ᱫᱚ ᱟᱯᱮ ᱢᱩᱪᱟᱹᱫ ᱫᱷᱟᱹᱵᱤᱡ ᱵᱷᱤᱰᱤᱭᱳ ᱧᱮᱞ ᱨᱮᱭᱟᱜ ᱠᱩᱨᱩᱢᱩᱴᱩᱭ ᱛᱟᱵᱮᱱ ᱯᱮ, ᱛᱚᱵᱮ ᱯᱮ ᱵᱩᱡᱷᱟᱹᱣ ᱛᱟᱵᱚᱱᱟ᱾ ᱵᱷᱤᱰᱤᱭᱳ ᱮᱦᱚᱵ ᱞᱟᱦᱟᱨᱮ ᱟᱯᱮ ᱢᱤᱫᱴᱮᱱ ᱵᱷᱤᱰᱤᱭᱳ ᱠᱞᱤᱯ ᱧᱮᱞ ᱛᱟᱵᱚᱱ ᱯᱮ᱾ आदिवासी सेंगेल अभियान जिंदाबाद। जिंदाबाद, जिंदाबाद। संथाली ओलचिकी विरोध करने वाला होश में आओ। होश में आओ, होश में आओ। संथाली ओलचिकी विरोध करने वाला मुर्दाबाद। मुर्दाबाद, मुर्दाबाद। संथाली ओलचिकी विरोध करने वाला ईसाई मिशनरी मुर्दाबाद। मुर्दाबाद, मुर्दाबाद। आदिवासी सेंगेल अभियान जिंदाबाद। जिंदाबाद, जिंदाबाद। आदिवासी सेंगेल अभियान राष्ट्रीय नेता सालखर मुर्मू जिंदाबाद। जिंदाबाद, जिंदाबाद। आदिवासी सेंगेल अभियान राष्ट्रीय नेता सालखर मुर्मू जिंदाबाद। जिंदाबाद, जिंदाबाद। संथाली ओलचिकी विरोध करने वाला ईसाई आदिवासी मिशनरी मुर्दाबाद। मुर्दाबाद, मुर्दाबाद। संथाली ओलचिकी विरोध करने वाला ईसाई आदिवासी मुर्दाबाद। मुर्दाबाद, मुर्दाबाद। संथाली ओलचिकी विरोध करने वाला ईसाई आदिवासी मुर्दाबाद। मुर्दाबाद, मुर्दाबाद। ईसाई आदिवासी मिशनरी मुर्दाबाद। मुर्दाबाद, मुर्दाबाद। ᱧᱮᱞ ᱠᱮᱫᱟ ᱯᱮ ᱱᱚᱣᱟ ᱵᱷᱤᱰᱤᱭᱳ? ᱧᱮᱞ ᱠᱮᱫᱟ ᱯᱮ? ᱡᱟᱢᱛᱟᱲᱟ ᱡᱤᱞᱟ ᱨᱮᱭᱟᱜ ᱵᱷᱤᱰᱤᱭᱳ ᱠᱟᱱᱟ᱾ ᱡᱟᱢᱛᱟᱲᱟ ᱡᱤᱞᱟ ᱨᱮᱭᱟᱜ ᱵᱷᱤᱰᱤᱭᱳ ᱠᱟᱱᱟ᱾ ᱚᱠᱚᱭ ᱫᱚ ᱚᱞᱪᱤᱠᱤ ᱠᱚ ᱥᱚᱢᱚᱨᱛᱷᱚᱱᱮᱫ ᱠᱟᱱᱟ, ᱢᱮᱱᱠᱷᱟᱱ ᱱᱚᱣᱟ ᱚᱞᱪᱤᱠᱤ ᱨᱮᱭᱟᱜ ᱞᱟᱹᱲᱦᱟᱹᱭ ᱫᱚ ᱱᱚᱣᱟ ᱛᱟᱹᱨᱤᱠᱟ ᱫᱚ ᱵᱟᱝ ᱠᱟᱱᱟ᱾ ᱪᱮᱫᱟᱜ ᱮᱱᱛᱮ ᱟᱢᱟᱜ ᱥᱚᱵᱷᱭᱚ, ᱟᱢᱟᱜ ᱵᱮᱣᱦᱟᱨ ᱜᱮ ᱢᱟ ᱚᱱᱠᱟᱱ ᱜᱮᱛᱟᱢ᱾ ᱱᱚᱝᱠᱟ ᱞᱮᱠᱟᱛᱮ ᱵᱟᱲᱟᱭᱚᱜ ᱠᱟᱱᱟ, ᱱᱩᱠᱩᱣᱟᱜ ᱨᱚᱲ, ᱱᱩᱠᱩᱣᱟᱜ ᱵᱚᱞᱪᱟᱞ ᱛᱮ ᱵᱟᱲᱟᱭᱚᱜ ᱠᱟᱱᱟ ᱡᱮ ᱱᱩᱠᱩ ᱫᱚ ᱱᱚᱣᱟ ᱡᱟᱭᱜᱟ ᱨᱮ, ᱱᱚᱣᱟ ᱡᱷᱟᱲᱠᱷᱚᱸᱰ ᱨᱮ ᱨᱟᱡᱽᱱᱤᱛᱤ ᱞᱟᱹᱜᱤᱫ ᱠᱚ ᱦᱤᱡᱩᱜ ᱠᱟᱱᱟ᱾ ᱢᱮᱱᱠᱷᱟᱱ ᱨᱟᱡᱽᱱᱤᱛᱤ ᱛᱟᱞᱟᱨᱮ ᱫᱷᱚᱨᱚᱢ ᱨᱮᱭᱟᱜ ᱠᱟᱛᱷᱟ ᱫᱚ ᱟᱞᱚᱯᱮ ᱟᱹᱜᱩᱭᱟ, ᱫᱷᱚᱨᱚᱢ ᱨᱮᱭᱟᱜ ᱠᱟᱛᱷᱟ ᱫᱚ ᱟᱞᱚᱯᱮ ᱟᱹᱜᱩᱭᱟ᱾ ᱧᱮᱞ ᱠᱚ ᱛᱟᱵᱚᱱ ᱯᱮ ᱪᱮᱫ ᱠᱚ ᱢᱮᱱ ᱠᱮᱫᱟ᱾ ᱤᱥᱟᱹᱭ ᱢᱤᱥᱱᱟᱨᱤ ᱟᱹᱰᱤ ᱢᱟᱨᱟᱝ ᱫᱩᱥᱢᱟᱱ ᱠᱟᱱᱟ ᱠᱚ᱾ ᱢᱮᱱᱠᱷᱟᱱ ᱟᱯᱮ ᱱᱚᱰᱮ ᱚᱠᱟ ᱢᱟᱠᱥᱚᱫ ᱛᱮ ᱨᱳᱰ ᱨᱮᱯᱮ ᱛᱤᱸᱜᱩ ᱟᱠᱟᱱᱟ ᱟᱨ ᱯᱮ ᱟᱱᱫᱳᱞᱚᱱ ᱫᱟ ᱟᱨ ᱯᱮ ᱢᱩᱨᱫᱟᱵᱟᱫ ᱫᱟ, ᱟᱯᱮᱭᱟᱜ ᱪᱮᱫ ᱢᱟᱠᱥᱚᱫ ᱠᱟᱱ ᱛᱟᱯᱮᱭᱟ? ᱡᱚᱛᱚ ᱦᱚᱲ ᱠᱚ ᱵᱩᱡᱽ ᱫᱟᱲᱮᱭᱟᱜ ᱠᱟᱱ ᱜᱮᱭᱟ᱾ ᱩᱱᱟᱹᱜ ᱞᱮᱞᱦᱟ ᱵᱚᱠᱟ ᱫᱚ ᱵᱟᱹᱱᱩᱜ ᱞᱮᱭᱟ᱾ ᱡᱚᱛᱚ ᱦᱚᱲ ᱠᱚ ᱚᱞ ᱥᱮᱬᱟ ᱟᱠᱟᱱᱟ, ᱡᱚᱛᱚ ᱦᱚᱲ ᱠᱚ ᱚᱞ ᱟᱹᱠᱤᱞ ᱟᱠᱟᱱᱟ᱾ ᱩᱱᱟᱹᱜ ᱵᱩᱫᱽᱫᱷᱤ ᱫᱚ ᱡᱚᱛᱚ ᱦᱚᱲᱟᱜ ᱢᱮᱱᱟᱜ ᱜᱮᱭᱟ᱾ ᱱᱮᱛᱟᱨ ᱨᱮᱱ ᱜᱤᱫᱽᱨᱟᱹ 10-12 ᱵᱚᱪᱷᱚᱨ ᱠᱷᱚᱱ ᱠᱚ ᱦᱩᱥᱤᱭᱟᱨᱚᱜ ᱠᱟᱱᱟ᱾ ᱟᱨ ᱪᱮᱫ ᱞᱟᱹᱴᱩ ᱞᱟᱹᱴᱩ ᱟᱹᱠᱤᱞᱟᱱ ᱦᱚᱲ, ᱩᱱᱟᱹᱜ ᱯᱟᱲᱦᱟᱣ ᱦᱚᱲ ᱢᱮᱱᱟᱜ ᱠᱚᱣᱟ, ᱩᱱᱠᱩ ᱟᱢ ᱵᱚᱠᱟᱢ ᱵᱮᱱᱟᱣ ᱫᱟᱲᱮᱭᱟᱠᱚᱣᱟ? ᱱᱚᱣᱟ ᱫᱚ ᱟᱞᱜᱟ ᱠᱟᱛᱷᱟ ᱵᱟᱝ ᱠᱟᱱᱟ᱾ ᱱᱚᱣᱟ ᱡᱷᱟᱲᱠᱷᱚᱸᱰ ᱨᱮ ᱚᱥᱟᱱᱛᱤᱢ ᱯᱷᱟᱭᱞᱟᱣ ᱞᱟᱹᱜᱤᱫ, ᱱᱚᱣᱟ ᱡᱷᱟᱲᱠᱷᱚᱸᱰ ᱨᱮᱭᱟᱜ ᱟᱹᱨᱤᱪᱟᱹᱞᱤᱢ ᱟᱫ ᱦᱚᱪᱚᱭ ᱞᱟᱹᱜᱤᱫ, ᱱᱚᱣᱟ ᱡᱷᱟᱲᱠᱷᱚᱸᱰ ᱨᱮᱭᱟᱜ ᱚᱠᱟ ᱥᱟᱯᱷᱟ ᱨᱚᱲ ᱟᱲᱟᱝ ᱠᱟᱱᱟ, ᱚᱱᱟᱢ ᱟᱫ ᱦᱚᱪᱚᱭ ᱞᱟᱹᱜᱤᱫ, ᱱᱚᱣᱟ ᱛᱤᱥ ᱦᱚᱸ ᱵᱟᱞᱮ ᱦᱩᱭ ᱦᱚᱪᱚ ᱫᱟᱲᱮᱭᱟᱜᱼᱟ᱾ ᱪᱮᱫᱟᱜ ᱮᱱᱛᱮ ᱟᱞᱮᱭᱟᱜ ᱫᱮᱣᱱᱟᱜᱽᱨᱤ ᱥᱚᱸᱜᱮ ᱫᱩᱞᱟᱹᱲ ᱦᱩᱭᱮᱱ ᱛᱟᱞᱮᱭᱟ, ᱤᱥᱠ ᱦᱩᱭᱮᱱ ᱛᱟᱞᱮᱭᱟ, ᱯᱭᱟᱨ ᱦᱳ ᱜᱟᱭᱟ ᱦᱟᱭ᱾ ᱟᱞᱮᱭᱟᱜ ᱠᱟᱞᱪᱟᱨᱟᱞ ᱥᱚᱸᱜᱮ, ᱟᱞᱮᱭᱟᱜ ᱡᱷᱟᱲᱠᱷᱚᱸᱰ ᱨᱮᱭᱟᱜ ᱥᱟᱱᱛᱟᱞ ᱯᱟᱨᱜᱟᱱᱟ ᱨᱮᱭᱟᱜ ᱨᱤᱛᱤ ᱨᱮᱣᱟᱡᱽ ᱥᱚᱸᱜᱮ ᱫᱩᱞᱟᱹᱲ ᱦᱩᱭ ᱟᱠᱟᱱᱟ᱾ ᱟᱨ ᱚᱱᱟ ᱫᱩᱞᱟᱹᱲ ᱛᱚᱯᱟᱜ ᱞᱟᱹᱜᱤᱫ ᱮᱢ ᱠᱩᱨᱩᱢᱩᱴᱩᱭᱮᱫᱟ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱫᱩᱞᱟᱹᱲ ᱟᱢ ᱛᱚᱯᱟᱜ ᱞᱟᱹᱜᱤᱫ ᱮᱢ ᱠᱩᱨᱩᱢᱩᱴᱩᱭᱮᱫᱟ, ᱱᱚᱣᱟ ᱛᱤᱥ ᱦᱚᱸ ᱵᱟᱞᱮ ᱦᱩᱭ ᱦᱚᱪᱚ ᱫᱟᱲᱮᱭᱟᱜᱼᱟ᱾ ᱪᱮᱫ ᱱᱚᱣᱟ ᱥᱟᱱᱛᱟᱞ ᱯᱟᱨᱜᱟᱱᱟ ᱨᱮᱱ ᱢᱟᱹᱡᱷᱤ, ᱯᱟᱨᱟᱱᱤᱠ, ᱜᱚᱰᱮᱛ, ᱱᱟᱭᱠᱮ, ᱪᱮᱫ ᱱᱩᱠᱩ ᱫᱚᱠᱚ ᱵᱚᱠᱟᱢ ᱞᱮᱠᱷᱟ ᱠᱮᱫ ᱠᱚᱣᱟ? ᱟᱢ ᱠᱷᱚᱱ ᱫᱚ ᱰᱟᱵᱚᱞ ᱠᱚ ᱦᱩᱥᱤᱭᱟᱹᱨ ᱜᱮᱭᱟ, ᱟᱢ ᱠᱷᱚᱱ ᱫᱚ ᱰᱟᱵᱚᱞ ᱠᱚ ᱦᱩᱥᱤᱭᱟᱹᱨ ᱜᱮᱭᱟ᱾ ᱱᱩᱠᱩ ᱪᱮᱫ ᱟᱠᱚ ᱵᱩᱡᱷᱟᱹᱣ ᱟᱠᱚ ᱨᱮᱭᱟᱜ ᱫᱚ ᱡᱟᱦᱟᱱ ᱫᱚᱨᱠᱟᱨ ᱵᱟᱹᱱᱩᱜ ᱛᱟᱢᱟ᱾ ᱪᱮᱫᱟᱜ ᱮᱱᱛᱮ ᱱᱚᱰᱮ ᱩᱱᱟᱹᱜ ᱫᱤᱱ ᱠᱷᱚᱡ, ᱩᱱᱟᱹᱜ ᱥᱮᱫᱟᱭ ᱠᱷᱚᱡ ᱫᱮᱵᱽᱱᱟᱜᱚᱨᱤ ᱛᱮ ᱚᱞ ᱯᱟᱲᱦᱟᱣ ᱦᱩᱭᱩᱜ ᱠᱟᱱᱟ, ᱢᱮᱱᱠᱷᱟᱱ ᱱᱤᱛᱚᱜ ᱦᱟᱹᱵᱤᱡ ᱟᱞᱮ ᱥᱟᱱᱛᱟᱞᱤ ᱛᱮ ᱟᱹᱰᱤ ᱥᱟᱯᱷᱟ ᱥᱚᱲᱟ ᱞᱮ ᱨᱚᱲᱮᱫ ᱠᱟᱱᱟ᱾ ᱟᱞᱮᱭᱟᱜ ᱚᱠᱟ ᱠᱟᱞᱪᱟᱨ ᱠᱟᱱᱟ, ᱥᱚᱝᱥᱠᱨᱤᱛᱤ ᱠᱟᱱᱟ, ᱱᱚᱣᱟ ᱥᱟᱱᱛᱟᱞ ᱯᱟᱨᱜᱟᱱᱟ ᱨᱮᱭᱟᱜ ᱱᱤᱛ ᱦᱚᱸᱞᱮ ᱫᱚᱦᱚ ᱡᱚᱜᱟᱣ ᱠᱟᱫᱟ᱾ ᱦᱚᱨᱚᱜ ᱵᱟᱸᱫᱮ, ᱞᱚᱴᱟ ᱫᱟᱜ, ᱰᱚᱵᱚᱜ ᱡᱚᱦᱟᱨ ᱡᱚᱛᱚ ᱢᱮᱱᱟᱜᱼᱟ᱾ ᱟᱨ ᱟᱯᱮ ᱪᱮᱫ ᱯᱮ ᱫᱤᱠᱠᱟᱛᱚᱜ ᱠᱟᱱᱟ? ᱟᱯᱮ ᱪᱮᱫ ᱯᱮ ᱫᱤᱠᱠᱟᱛᱚᱜ ᱠᱟᱱᱟ? ᱟᱞᱮᱭᱟᱜ ᱥᱚᱝᱥᱠᱨᱤᱛᱤ, ᱟᱞᱮᱭᱟᱜ ᱰᱚᱵᱚᱜ ᱡᱚᱦᱟᱨ, ᱟᱞᱮᱭᱟᱜ ᱠᱟᱞᱪᱟᱨᱟᱞ ᱡᱚᱛᱚ ᱞᱮ ᱫᱚᱦᱚ ᱡᱚᱜᱟᱣ ᱠᱟᱫᱟ᱾ ᱦᱤᱥᱠᱟᱹ ᱦᱤᱯᱤᱥᱠᱟᱹ ᱟᱯᱮ ᱯᱮ ᱟᱹᱜᱩᱭᱮᱫᱟ, ᱚᱥᱟᱱᱛᱤ ᱟᱯᱮ ᱯᱮ ᱟᱹᱜᱩᱭᱮᱫᱟ᱾ ᱟᱨ ᱱᱚᱝᱠᱟᱛᱮ ᱟᱵᱚ ᱥᱟᱱᱛᱟᱲ ᱦᱚᱲᱟᱜ ᱫᱚ ᱪᱮᱫ ᱞᱟᱦᱟᱱᱛᱤ ᱦᱩᱭᱩᱜᱼᱟ? ᱟᱯᱮ ᱢᱟ ᱦᱚᱲ ᱛᱟᱞᱟ ᱨᱮᱜᱮ ᱞᱟᱹᱲᱦᱟᱹᱭ ᱡᱷᱚᱜᱽᱲᱟ ᱯᱮ ᱡᱟᱱᱟᱢᱮᱫ ᱠᱟᱱ᱾ ᱤᱥᱟᱹᱭ ᱵᱤᱱ ᱮᱱᱮᱫ ᱵᱚᱱᱟ ᱯᱮ, ᱵᱷᱮᱜᱟᱨᱮᱫ ᱵᱚᱱᱟ ᱯᱮ᱾ ᱪᱮᱫ ᱞᱮᱠᱟᱛᱮ ᱥᱩᱞᱩᱠ ᱛᱮᱵᱚᱱ ᱛᱟᱦᱮᱱᱟ, ᱚᱱᱟ ᱨᱮᱭᱟᱜ ᱫᱚ ᱵᱟᱯᱮ ᱠᱩᱨᱩᱢᱩᱴᱩᱭᱮᱫᱟ᱾ ᱚᱱᱟ ᱤᱭᱟᱹᱛᱮᱧ ᱢᱮᱱᱟ, ᱱᱚᱣᱟ ᱥᱟᱱᱛᱟᱞ ᱯᱟᱨᱜᱟᱱᱟ ᱨᱮᱱ, ᱡᱷᱟᱲᱠᱷᱚᱸᱰ ᱨᱮᱱ ᱛᱤᱱᱟᱹᱜ ᱥᱟᱱᱛᱟᱞ ᱦᱚᱲ ᱢᱮᱱᱟᱜ ᱠᱚᱣᱟ, ᱱᱩᱠᱩ ᱫᱚ ᱟᱯᱮᱭᱟᱜ ᱠᱟᱛᱷᱟ ᱛᱤᱥ ᱦᱚᱸ ᱵᱟᱠᱚ ᱟᱸᱡᱚᱢ ᱛᱟᱯᱮᱭᱟ᱾ ᱟᱨ ᱟᱞᱮᱭᱟᱜ ᱚᱠᱟ ᱫᱩᱞᱟᱹᱲ ᱢᱮᱱᱟᱜ ᱛᱟᱞᱮᱭᱟ ᱫᱮᱣᱱᱟᱜᱽᱨᱤ ᱨᱮ, ᱟᱞᱮᱭᱟᱜ ᱱᱚᱰᱮᱱᱟᱜ ᱥᱟᱱᱛᱟᱞ ᱟᱹᱨᱤᱪᱟᱹᱞᱤ, ᱠᱟᱞᱪᱟᱨᱟᱞ, ᱨᱚᱲ ᱵᱷᱟᱥᱟ ᱟᱲᱟᱝ ᱡᱚᱛᱚ ᱟᱞᱮ ᱞᱮ ᱫᱚᱦᱚ ᱡᱚᱜᱟᱣ ᱠᱟᱫᱟ, ᱰᱚᱵᱚᱜ ᱡᱚᱦᱟᱨ᱾ ᱢᱮᱱᱠᱷᱟᱱ ᱟᱯᱮ ᱚᱠᱟ ᱫᱤᱥᱚᱢ ᱠᱷᱚᱱ ᱯᱮ ᱦᱮᱡ ᱟᱠᱟᱱᱟ, ᱚᱠᱟ ᱡᱟᱭᱜᱟ ᱠᱷᱚᱱ ᱯᱮ ᱦᱮᱡ ᱟᱠᱟᱱᱟ, ᱵᱩᱡᱷᱟᱹᱣ ᱜᱮ ᱵᱟᱞᱮ ᱧᱟᱢ ᱫᱟᱲᱮᱭᱟᱜ ᱠᱟᱱᱟ᱾ ᱟᱨ ᱟᱯᱮ ᱱᱚᱰᱮ ᱯᱮ ᱪᱮᱫ ᱟᱞᱮ ᱠᱟᱱᱟ᱾ ᱢᱮᱱᱠᱷᱟᱱ ᱱᱚᱰᱮ ᱡᱷᱟᱲᱠᱷᱚᱸᱰ ᱥᱟᱱᱛᱟᱞ ᱯᱟᱨᱜᱟᱱᱟ ᱨᱮᱦᱚᱸ ᱱᱚᱝᱠᱟ ᱢᱤᱫ ᱵᱟᱨ ᱦᱚᱲ ᱢᱮᱱᱟᱜ ᱠᱚᱣᱟ, ᱚᱠᱚᱭ ᱫᱚ ᱱᱚᱣᱟ ᱚᱞᱪᱤᱠᱤ ᱠᱚ ᱥᱚᱢᱚᱨᱛᱷᱚᱱᱟᱜ ᱠᱟᱱᱟ᱾ ᱚᱞᱪᱤᱠᱤ ᱦᱚᱸ ᱢᱚᱡᱽ ᱜᱮᱭᱟ, ᱢᱮᱱᱠᱷᱟᱱ ᱚᱱᱟ ᱫᱚ ᱟᱭᱟᱜ ᱡᱟᱭᱜᱟ ᱨᱮ ᱢᱚᱡᱽ ᱜᱮᱭᱟ᱾ ᱵᱟᱝᱜᱟᱞ ᱨᱮᱱ ᱦᱚᱲ ᱠᱚ ᱞᱟᱹᱜᱤᱫ ᱵᱟᱝᱜᱟᱞ ᱥᱚᱨᱚᱥ ᱜᱮᱭᱟ, ᱢᱮᱱᱠᱷᱟᱱ ᱡᱷᱟᱲᱠᱷᱚᱸᱰ ᱨᱮᱱ ᱦᱚᱲ ᱠᱚ ᱞᱟᱹᱜᱤᱫ, ᱥᱟᱱᱛᱟᱞ ᱯᱟᱨᱜᱟᱱᱟ ᱨᱮᱱ ᱦᱚᱲ ᱠᱚ ᱞᱟᱹᱜᱤᱫ ᱫᱮᱣᱱᱟᱜᱽᱨᱤ ᱥᱚᱨᱚᱥ ᱜᱮᱭᱟ᱾ ᱢᱮᱱᱠᱷᱟᱱ ᱱᱚᱣᱟ ᱫᱮᱣᱱᱟᱜᱽᱨᱤ ᱟᱞᱮ ᱠᱷᱚᱱ ᱟᱞᱚᱯᱮ ᱚᱪᱚᱜ ᱪᱷᱟᱰᱟ ᱨᱮᱭᱟᱜ ᱟᱞᱚᱯᱮ ᱠᱩᱨᱩᱢᱩᱴᱩᱭᱟ᱾ ᱪᱮᱫ ᱞᱮᱠᱟ ᱚᱞ ᱪᱤᱠᱤ ᱩᱲᱤᱥᱥᱟ ᱨᱮᱱ ᱵᱟᱵᱟ ᱠᱟᱱᱟᱭ ᱥᱮ ᱜᱚᱜᱚ ᱠᱟᱱᱟᱭ, ᱚᱱᱠᱟ ᱞᱮᱠᱟᱜᱮ ᱱᱚᱣᱟ ᱡᱷᱟᱲᱠᱷᱚᱸᱰ ᱨᱮᱭᱟᱜ ᱥᱟᱱᱛᱟᱞ ᱯᱟᱨᱜᱟᱱᱟ ᱨᱮᱭᱟᱜ ᱫᱮᱣᱱᱟᱜᱽᱨᱤ ᱟᱞᱮ ᱞᱟᱹᱜᱤᱫ ᱜᱚᱜᱚ ᱟᱨ ᱵᱟᱵᱟ ᱠᱟᱱᱟᱭ᱾ ᱚᱱᱟ ᱤᱭᱟᱹᱛᱮ ᱱᱚᱣᱟ ᱫᱮᱣᱱᱟᱜᱽᱨᱤ ᱟᱞᱮ ᱠᱷᱚᱱ ᱚᱪᱚᱜ ᱪᱷᱟᱰᱟ ᱨᱮᱭᱟᱜ ᱟᱞᱚᱯᱮ ᱠᱩᱨᱩᱢᱩᱴᱩᱭᱟ᱾ ᱱᱚᱣᱟ ᱜᱮ ᱤᱧᱟᱹᱜ ᱢᱤᱫᱴᱮᱱ ᱥᱟᱸᱫᱮᱥ᱾ ᱱᱚᱰᱮ ᱚᱠᱟᱨᱮ, ᱱᱚᱣᱟ ᱚᱠᱟ ᱡᱷᱟᱲᱠᱷᱚᱸᱰ ᱥᱟᱱᱛᱟᱞ ᱯᱟᱨᱜᱟᱱᱟ ᱨᱮ ᱥᱟᱱᱛᱤ ᱢᱮᱱᱟᱜᱼᱟ, ᱥᱩᱞᱩᱠ ᱢᱮᱱᱟᱜᱼᱟ, ᱚᱱᱟ ᱛᱚᱯᱟᱜ ᱨᱮᱭᱟᱜ ᱟᱞᱚᱯᱮ ᱠᱩᱨᱩᱢᱩᱴᱩᱭᱟ᱾ ᱥᱟᱱᱛᱟᱞ ᱯᱟᱨᱜᱟᱱᱟ ᱨᱮᱱ ᱢᱟᱹᱡᱷᱤ ᱠᱚᱣᱟᱜ ᱯᱩᱛᱞᱟ ᱯᱮ ᱫᱟᱦᱱᱮᱫ ᱠᱟᱱᱟ, ᱵᱮᱵᱩᱡᱷᱟᱹᱣ ᱨᱮᱭᱟᱜ᱾ ᱩᱱᱠᱩ ᱦᱚᱸ ᱵᱩᱡᱽ ᱥᱩᱡᱽ ᱵᱟᱰᱟᱭ ᱢᱮᱱᱟᱜ ᱛᱟᱠᱚᱣᱟ, ᱪᱮᱫ ᱠᱟᱱᱟ ᱥᱟᱹᱨᱤ, ᱪᱮᱫ ᱠᱟᱱᱟ ᱵᱟᱹᱲᱤᱡ᱾ ᱚᱱᱟ ᱤᱭᱟᱹᱛᱮ ᱥᱟᱱᱛᱟᱞ ᱯᱟᱨᱜᱟᱱᱟ ᱨᱮᱱ ᱡᱩᱣᱟᱹᱱ ᱠᱚ ᱪᱮᱫ ᱯᱮ ᱜᱤᱛᱤᱡ ᱡᱷᱩᱨᱩ ᱠᱟᱱᱟ? ᱪᱮᱫ ᱯᱮ ᱥᱩᱸᱫᱩᱡ ᱵᱚᱞᱚ ᱠᱟᱱᱟ ᱚᱠᱟ ᱠᱚᱨᱮ? ᱟᱯᱮ ᱩᱰᱩᱝᱚᱜ ᱯᱮ ᱟᱨ ᱟᱯᱮᱭᱟᱜ ᱠᱟᱛᱷᱟ ᱫᱚᱦᱚᱭ ᱯᱮ᱾ ᱟᱵᱚᱣᱟᱜ ᱥᱟᱱᱛᱟᱞ ᱞᱟᱹᱜᱤᱫ ᱛᱮ, ᱟᱵᱚᱣᱟᱜ ᱥᱟᱱᱛᱟᱞ ᱥᱚᱢᱟᱡᱽ ᱞᱟᱹᱜᱤᱫ ᱛᱮ, ᱟᱵᱚᱣᱟᱜ ᱥᱟᱱᱛᱟᱞ ᱯᱟᱨᱜᱟᱱᱟ ᱨᱮ ᱚᱠᱟ ᱟᱹᱨᱤᱪᱟᱹᱞᱤ ᱛᱤᱱᱟᱹᱜ ᱢᱚᱡᱽ ᱛᱟᱵᱚᱱ, ᱰᱚᱵᱚᱜ ᱡᱚᱦᱟᱨ, ᱥᱟᱱᱛᱟᱞ ᱟᱲᱟᱝ, ᱥᱟᱯᱷᱟ ᱟᱲᱟᱝ, ᱱᱚᱣᱟ ᱵᱟᱵᱚᱱ ᱟᱫ ᱦᱚᱪᱚᱣᱟᱜᱼᱟ᱾ ᱵᱮᱨᱮᱫᱚᱜ ᱯᱮ, ᱮᱵᱷᱮᱱᱚᱜ ᱯᱮ, ᱟᱨ ᱱᱚᱣᱟ ᱞᱟᱹᱲᱦᱟᱹᱭ ᱨᱮ ᱛᱟᱹᱨᱤᱠᱟ ᱞᱮᱠᱟ ᱛᱮᱵᱚᱱ ᱞᱟᱹᱲᱦᱟᱹᱭᱟ᱾ ᱟᱨ ᱱᱚᱣᱟ ᱚᱠᱟ ᱵᱮᱥᱩᱞᱩᱠ ᱨᱮᱭᱟᱜ ᱚᱠᱟ ᱱᱤᱛᱤ ᱠᱚ ᱟᱹᱜᱩᱭᱮᱫ ᱠᱟᱱ, ᱱᱚᱣᱟ ᱠᱷᱚᱱ ᱵᱚᱱ ᱨᱟᱹᱠᱷᱤ ᱡᱚᱜᱟᱣ, ᱱᱚᱣᱟ ᱠᱷᱚᱱ ᱵᱚᱱ ᱵᱟᱧᱪᱟᱣ᱾ ᱚᱱᱟ ᱤᱭᱟᱹᱛᱮ ᱟᱨᱦᱚᱸ ᱢᱩᱪᱟᱹᱫ ᱨᱮᱧ ᱢᱮᱱᱟ, ᱤᱥᱟᱭ ᱢᱤᱥᱚᱱᱟᱨᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱵᱤᱫᱤᱱ ᱫᱷᱚᱨᱚᱢ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱫᱮᱣᱱᱟᱜᱽᱨᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱞ ᱪᱤᱠᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫᱮᱫ ᱠᱟᱱᱟ᱾ ᱟᱭᱢᱟ ᱥᱟᱨᱦᱟᱣ, ᱡᱚᱦᱟᱨ᱾